ᱡᱚᱦᱟᱨ ᱜᱮ ᱟᱹᱛᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱱᱟᱣᱟᱱ ᱛᱮᱦᱮᱧ ᱤᱭᱩᱴᱩᱵᱽ ᱨᱮ ᱱᱚᱣᱟ ᱠᱟᱛᱷᱟ ᱱᱤᱭᱮ ᱛᱮ ᱦᱮᱡ ᱠᱟᱱᱟ, ᱟᱹᱰᱤ ᱟᱭᱢᱟ ᱫᱤᱱ ᱠᱷᱚᱱ ᱵᱷᱤᱰᱤᱭᱳ ᱵᱟᱹᱧ ᱵᱮᱱᱟᱣ ᱠᱟᱫᱟ, ᱢᱮᱱᱠᱷᱟᱱ ᱛᱮᱦᱮᱧ ᱤᱧ ᱵᱮᱱᱟᱣ ᱥᱟᱱᱟ ᱠᱤᱫᱤᱧᱟ ᱤᱫᱤ ᱠᱷᱟᱹᱛᱤᱨ ᱛᱮ ᱜᱟᱛᱮ ᱠᱚ᱾ ᱱᱤᱛᱚᱜ ᱵᱚᱱ ᱧᱮᱞ ᱞᱮᱠᱷᱟᱱ ᱟᱵᱚᱨᱮᱱ ᱟᱵᱚ ᱦᱚᱲ ᱠᱚ ᱜᱤᱫᱽᱨᱟᱹ ᱥᱟᱶᱛᱮ ᱟᱹᱰᱤ ᱡᱟᱹᱥᱛᱤ ᱵᱟᱹᱲᱤᱡ ᱱᱟᱦᱟᱪᱟᱨ ᱦᱩᱭᱩᱜ ᱠᱟᱱᱟ᱾ ᱟᱨ ᱵᱟᱹᱲᱤᱡ ᱱᱟᱦᱟᱪᱟᱨ ᱪᱤᱠᱟᱛᱮ ᱦᱩᱭᱩᱜ ᱠᱟᱱ ᱛᱟᱵᱚᱱᱟ, ᱚᱱᱟ ᱵᱚᱱ ᱵᱟᱰᱟᱭ ᱡᱚᱝ ᱠᱟᱱ ᱛᱟᱵᱚᱱᱟ, ᱢᱮᱱ ᱡᱟᱹᱲ ᱵᱟᱰᱟᱭ ᱡᱚᱝ ᱠᱟᱱ ᱛᱟᱵᱚᱱᱟ, ᱪᱤᱠᱟᱛᱮ ᱦᱩᱭᱩᱜ ᱠᱟᱱᱟ, ᱪᱤᱠᱟᱛᱮ ᱵᱚᱱ ᱠᱚᱢᱟ᱾ ᱟᱭᱢᱟ ᱵᱚᱱ ᱟᱱᱫᱳᱞᱚᱱᱮᱫ ᱠᱟᱱᱟ ᱥᱮ ᱟᱭᱢᱟ ᱞᱮᱠᱟ ᱵᱚᱱ ᱠᱟᱹᱢᱤᱭᱮᱫ ᱠᱟᱱᱟ, ᱟᱭᱢᱟ ᱵᱚᱱ ᱨᱳᱰ ᱵᱚᱱ ᱡᱟᱢᱮᱫ ᱠᱟᱱᱟ, ᱦᱟᱸᱰᱮ ᱱᱟᱰᱮ ᱵᱚᱱ ᱠᱟᱹᱢᱤᱭᱮᱫ ᱠᱟᱱᱟ, ᱢᱮᱱᱠᱷᱟᱱ ᱮᱱᱦᱚᱸ ᱵᱟᱝ ᱵᱚᱱᱫᱚᱜ ᱠᱟᱱᱟ᱾ ᱪᱮᱫᱟᱜ ᱵᱟᱝ ᱵᱚᱱᱫᱚᱜ ᱠᱟᱱᱟ, ᱚᱱᱟ ᱵᱚᱱ ᱵᱟᱰᱟᱭᱟ᱾ ᱫᱤᱠᱩ ᱥᱮᱫ ᱛᱮ ᱟᱫᱚ ᱟᱵᱚ ᱦᱚᱲ ᱦᱚᱲ ᱛᱮᱜᱮ᱾ ᱢᱮᱱᱠᱷᱟᱱ ᱱᱚᱜᱼᱚ ᱱᱚᱣᱟ ᱢᱤᱫᱴᱮᱡ ᱫᱩᱠ ᱨᱮᱭᱟᱜ ᱠᱷᱚᱵᱚᱨ ᱫᱚ, ᱢᱤᱫᱴᱮᱡ ᱞᱟᱦᱟ ᱢᱟᱪᱷᱟ ᱢᱤᱫᱴᱮᱡ ᱵᱷᱤᱰᱤᱭᱳᱧ ᱧᱮᱞ ᱞᱮᱫᱟ, ᱜᱳᱰᱰᱟ ᱡᱮᱞᱟ ᱨᱮᱱᱟᱜ ᱵᱚᱱᱭᱟ ᱠᱚᱲᱟ ᱜᱤᱫᱽᱨᱟᱹ ᱥᱟᱶᱛᱮ ᱠᱚ, ᱵᱚᱱᱭᱟ ᱠᱚᱲᱟ ᱜᱤᱫᱽᱨᱟᱹ ᱛᱮ ᱢᱤᱫᱴᱮᱱ ᱠᱩᱲᱤ ᱜᱤᱫᱽᱨᱟᱹ ᱠᱚ ᱱᱟᱦᱟᱪᱟᱨ ᱠᱮᱫᱮᱭᱟ, ᱚᱱᱟ ᱦᱚᱸ ᱚᱠᱟᱨᱮ? ᱪᱷᱟᱛᱟ ᱢᱮᱞᱟ ᱨᱮ᱾ ᱦᱮᱸ ᱜᱟᱛᱮ ᱠᱚ, ᱱᱚᱜᱼᱚ ᱱᱚᱣᱟ ᱪᱷᱟᱛᱟ ᱢᱮᱞᱟ ᱢᱤᱫᱴᱮᱱ ᱢᱮᱞᱟ ᱡᱤᱱᱤᱥ ᱠᱟᱱᱟ᱾ ᱚᱱᱟ ᱢᱮᱞᱟ ᱡᱤᱱᱤᱥ ᱠᱷᱟᱹᱛᱤᱨ ᱛᱮ ᱱᱚᱜᱼᱚ ᱱᱚᱝᱠᱟ ᱡᱤᱱᱤᱥ ᱫᱚ ᱦᱩᱭᱩᱜ ᱠᱟᱱᱟ᱾ ᱟᱨ ᱢᱮᱞᱟ ᱡᱟᱦᱟᱸ ᱛᱤᱨᱮ ᱦᱩᱭᱩᱜ ᱠᱟᱱᱟ, ᱚᱸᱰᱮ ᱚᱠᱚᱭ ᱫᱚᱠᱚ ᱪᱟᱞᱟᱜ ᱠᱟᱱᱟ? ᱟᱵᱚᱨᱮᱱ ᱠᱩᱲᱤ ᱜᱤᱫᱽᱨᱟᱹ ᱠᱚ ᱪᱟᱞᱟᱜ ᱠᱟᱱᱟ, ᱟᱵᱚ ᱦᱚᱲ ᱵᱚᱱ ᱪᱟᱞᱟᱜ ᱠᱟᱱᱟ, ᱜᱟᱫᱮᱞ ᱥᱮ ᱜᱟᱫᱮᱞ᱾ ᱡᱟᱦᱟᱸ ᱪᱷᱟᱹᱯᱨᱤ ᱨᱟᱥ ᱦᱩᱭᱩᱜ ᱠᱟᱱᱟ, ᱞᱮᱴᱜᱚᱲ ᱨᱮᱠᱚ ᱜᱩᱲᱫᱟᱹᱣ ᱵᱟᱲᱟᱭ ᱠᱟᱱᱟ, ᱥᱮ ᱦᱟᱺᱰᱤ ᱧᱩ ᱠᱟᱛᱮ ᱞᱮᱴᱜᱚᱲ ᱠᱚ ᱡᱚᱵᱮ ᱵᱟᱲᱟᱭ ᱠᱟᱱᱟ, ᱥᱮ ᱞᱚᱥᱚᱫ ᱠᱚ ᱫᱚᱱ ᱵᱟᱲᱟᱭᱮᱫᱟ, ᱚᱱᱟ ᱚᱠᱟ ᱦᱩᱭᱩᱜ ᱠᱟᱱᱟ? ᱢᱮᱞᱟ ᱨᱮ ᱦᱩᱭᱩᱜ ᱠᱟᱱᱟ᱾ ᱟᱨ ᱱᱤᱛᱚᱜ ᱵᱚᱱ ᱧᱮᱞ ᱞᱮᱠᱷᱟᱱ ᱢᱤᱫᱴᱮᱡ ᱯᱷᱤᱞᱦᱟᱞ ᱨᱮ ᱢᱮᱱᱟᱭᱟ ᱫᱚ ᱢᱤᱨᱱᱟᱞ ᱦᱮᱢᱵᱨᱚᱢ ᱢᱮᱱᱛᱮ ᱢᱤᱫᱴᱮᱡ ᱦᱤᱨᱳ ᱢᱮᱱᱟᱭᱟ, ᱡᱟᱦᱟᱸ ᱫᱚ ᱩᱱᱤ ᱦᱚᱸ ᱢᱤᱫᱴᱮᱡ ᱜᱟᱞᱟᱛ ᱮ ᱠᱟᱹᱢᱤ ᱠᱟᱫᱟ᱾ ᱪᱮᱫ ᱞᱮᱠᱟ ᱢᱤᱫᱴᱮᱡ ᱠᱩᱲᱤ ᱜᱤᱫᱽᱨᱟᱹ ᱡᱟᱦᱟᱸ ᱫᱚᱠᱠᱷᱤᱱ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱨᱮ ᱠᱩᱥᱩᱢᱰᱤ ᱵᱟᱨᱮ ᱜᱷᱟᱨᱤᱭᱟ ᱟᱛᱳ ᱨᱮᱱ ᱢᱮᱞᱟ ᱦᱩᱭᱩᱜ ᱠᱟᱱ ᱛᱟᱦᱮᱸ ᱠᱟᱱᱟ᱾ ᱚᱸᱰᱮ ᱦᱚᱸ ᱢᱤᱫᱴᱮᱱ ᱚᱱᱠᱟ, ᱚᱱᱟ ᱢᱮᱞᱟ ᱨᱮᱦᱚᱸ ᱢᱤᱫᱴᱮᱱ ᱚᱱᱠᱟ ᱜᱷᱚᱴᱱᱟ ᱦᱩᱭ ᱠᱟᱱᱟ ᱢᱤᱫᱴᱮᱱ ᱠᱩᱲᱤ ᱜᱤᱫᱽᱨᱟᱹ ᱥᱟᱶᱛᱮ᱾ ᱟᱨ ᱚᱱᱟ ᱫᱚ ᱪᱤᱠᱟᱛᱮ ᱦᱩᱭ ᱠᱟᱱᱟ? ᱪᱮᱫ ᱞᱮᱠᱟ ᱟᱵᱚ ᱦᱚᱲ ᱵᱚᱱ ᱵᱟᱲᱟᱭᱟ, ᱠᱟᱹᱴᱤᱡ ᱢᱤᱫᱴᱮᱱ ᱵᱚᱱ ᱵᱤᱡᱽᱱᱮᱥ ᱜᱮᱭᱟ ᱟᱨ ᱵᱚᱱ ᱪᱮᱫ ᱞᱮᱠᱟ ᱚᱱᱟ ᱢᱮᱞᱟ ᱨᱮᱦᱚᱸ ᱚᱱᱠᱟ ᱜᱮ, ᱦᱳᱭ, ᱢᱮᱞᱟ ᱠᱚᱨᱮ ᱵᱚᱱ ᱤᱫᱤ ᱜᱮᱭᱟ, ᱡᱟᱦᱟᱸ ᱫᱚ ᱟᱫᱚ ᱚᱸᱰᱮ ᱦᱟᱺᱰᱤ ᱠᱚ ᱤᱫᱤᱭᱟ, ᱟᱫᱚ ᱚᱸᱰᱮ ᱫᱚ ᱦᱟᱺᱰᱤ ᱠᱚ ᱤᱫᱤᱭᱟ, ᱟᱫᱚ ᱚᱸᱰᱮ ᱡᱟᱦᱟᱱᱟᱜ ᱟᱭᱢᱟ ᱞᱮᱠᱟᱱᱟᱜ ᱫᱚᱠᱟᱱ ᱢᱮᱱᱟᱜᱼᱟ, ᱟᱯᱱᱟᱨ ᱟᱛᱳ ᱨᱮ ᱦᱩᱭᱩᱜ ᱠᱷᱟᱡ ᱫᱚ᱾ ᱟᱫᱚ ᱚᱱᱠᱟ ᱞᱮᱠᱟ ᱛᱮᱠᱚ ᱱᱩᱠᱩ ᱦᱚᱸ ᱢᱤᱫᱴᱮᱡ ᱠᱟᱹᱴᱤᱡ ᱢᱟᱪᱷᱟ ᱢᱤᱴᱷᱟ ᱫᱚᱠᱟᱱ ᱠᱚ ᱤᱫᱤ ᱞᱮᱫᱟ᱾ ᱟᱨ ᱫᱚᱠᱟᱱ ᱠᱚ ᱤᱫᱤ ᱞᱮᱫ ᱠᱷᱟᱹᱛᱤᱨ ᱛᱮ ᱩᱱᱤ ᱠᱩᱲᱤ ᱜᱤᱫᱽᱨᱟᱹ ᱯᱩᱨᱟᱹ ᱟᱡ ᱜᱚᱜᱚ ᱟᱨ ᱟᱡ ᱵᱟᱵᱟ ᱠᱤᱱ ᱜᱚᱲᱚᱣᱟᱜ ᱠᱟᱱᱟ᱾ ᱢᱚᱡᱽ ᱜᱮ ᱟᱹᱠᱷᱨᱤᱧ ᱜᱚᱲᱚᱣᱟᱜ, ᱢᱚᱛᱞᱚᱵ ᱡᱚᱛᱚ ᱡᱟᱦᱟᱸ ᱠᱟᱹᱢᱤ ᱛᱟᱦᱮᱱ ᱠᱟᱱᱟ ᱡᱚᱛᱚ ᱜᱚᱲᱚᱣᱟᱜ ᱠᱟᱱᱟ᱾ ᱟᱨ ᱵᱟᱲᱟᱭ ᱜᱮᱭᱟᱵᱚᱱ ᱦᱟᱨᱟ ᱜᱚᱫᱚᱜ ᱠᱩᱲᱤ ᱜᱤᱫᱽᱨᱟᱹ ᱠᱚᱫᱚ ᱪᱤᱠᱟᱹᱣᱟ, ᱫᱩᱫᱲᱩᱢ ᱜᱮᱭᱟ᱾ ᱫᱩᱫᱲᱩᱢ ᱜᱮᱭᱟ᱾ ᱟᱨ ᱫᱩᱫᱲᱩᱢ ᱠᱷᱟᱹᱛᱤᱨ ᱛᱮ ᱩᱱᱤ ᱫᱚ ᱪᱤᱠᱟᱹᱭᱮᱱᱟ? ᱟᱨ ᱠᱚ ᱢᱮᱛᱟᱭᱟ, ᱟᱡ ᱜᱚ ᱢᱮᱛᱟᱭᱟ, "ᱵᱤᱴᱤ, ᱟᱨ ᱫᱩᱫᱲᱩᱢ ᱠᱷᱟᱡ ᱪᱟᱞᱟᱜ ᱢᱮ ᱚᱲᱟᱜ, ᱚᱸᱰᱮ ᱠᱷᱚᱱ ᱢᱮᱞᱟ ᱠᱷᱚᱱ ᱡᱟᱹᱥᱛᱤ ᱥᱟᱺᱜᱤᱧ ᱫᱚ ᱵᱟᱝ, 500 ᱢᱤᱴᱟᱨ ᱥᱟᱺᱜᱤᱧ ᱨᱮ ᱚᱲᱟᱜ ᱢᱮᱱᱟᱜ ᱛᱟᱠᱚᱣᱟ᱾" ᱚᱸᱰᱮ ᱠᱩᱞ ᱠᱮᱫᱮᱭᱟ, ᱟᱯᱱᱟᱨ ᱟᱹᱛᱩ ᱪᱮᱫ ᱮᱢ ᱵᱚᱛᱚᱨᱚᱜᱼᱟ? ᱪᱟᱞᱟᱣᱱᱟᱭ, ᱧᱮᱞ ᱢᱮ ᱢᱤᱨᱱᱟᱞ ᱦᱮᱢᱵᱨᱚᱢ, ᱩᱱᱤ ᱫᱚ ᱪᱤᱠᱟ ᱯᱩᱨᱟᱹ ᱟᱡᱨᱮᱱ ᱜᱮᱝ ᱥᱟᱶᱛᱮ ᱢᱤᱞᱟᱹᱣ ᱠᱟᱛᱮ ᱩᱱᱤ ᱜᱤᱫᱽᱨᱟᱹ ᱥᱟᱶᱛᱮ ᱵᱟᱹᱲᱤᱡ ᱠᱚ ᱱᱟᱦᱟᱪᱟᱨ ᱠᱮᱫᱟ᱾ ᱚᱱᱠᱟ ᱵᱟᱲᱟᱭ ᱧᱟᱢᱚᱜ ᱠᱟᱱᱟ ᱛᱟᱠᱚ᱾ ᱦᱮᱸ ᱜᱟᱛᱮ ᱠᱚ, ᱯᱩᱞᱤᱥ ᱫᱚᱠᱚ ᱥᱟᱵ ᱠᱟᱫᱮ ᱜᱮᱭᱟ, ᱢᱮᱱᱠᱷᱟᱱ ᱤᱧ ᱫᱚ ᱚᱱᱟ ᱯᱷᱳᱠᱟᱥ ᱫᱚ ᱵᱟᱝ ᱠᱟᱱ ᱛᱤᱧᱟᱹ᱾ ᱪᱤᱢᱟᱹ ᱨᱮ ᱠᱟᱱᱟ ᱵᱚᱱ, ᱚᱱᱟ ᱟᱹᱛᱩ ᱨᱮᱱ ᱯᱩᱨᱟᱹ ᱦᱚᱲ ᱠᱟᱱᱟ ᱠᱚ, ᱡᱟᱦᱟᱸ ᱫᱚ ᱡᱚᱛᱚ ᱠᱚᱢᱤᱴᱤ ᱠᱟᱱᱟ ᱠᱚ, ᱚᱱᱟ ᱟᱹᱛᱩ ᱨᱮ ᱢᱮᱞᱟ ᱠᱚ ᱦᱩᱭ ᱦᱚᱪᱚ, ᱜᱚᱴᱟ ᱧᱤᱫᱟᱹ ᱦᱩᱭ ᱦᱚᱪᱚ ᱠᱟᱱᱟ ᱠᱚ᱾ ᱟᱨ ᱱᱚᱣᱟ ᱫᱚ ᱤᱧ ᱫᱚ ᱮᱠᱟᱞ ᱵᱟᱹᱧ ᱠᱩᱥᱤᱭᱟᱜᱼᱟ, ᱜᱚᱴᱟ ᱧᱤᱫᱟᱹ ᱢᱮᱞᱟ ᱫᱚ᱾ ᱪᱮᱫᱟᱜ ᱵᱟᱹᱧ ᱠᱩᱥᱤᱭᱟᱜᱼᱟ? ᱡᱟᱦᱟᱸ ᱛᱤᱱᱟᱹᱜ ᱜᱷᱚᱴᱱᱟ ᱦᱩᱭᱩᱜ ᱠᱟᱱᱟ, ᱟᱨ ᱡᱟᱦᱟᱸ ᱛᱤᱱᱟᱹᱜ ᱜᱷᱚᱴᱱᱟ ᱦᱩᱭᱩᱜ ᱠᱟᱱᱟ, ᱮᱠᱮᱱ ᱢᱮᱞᱟ ᱠᱷᱟᱹᱛᱤᱨ ᱛᱮ ᱦᱩᱭᱩᱜ ᱠᱟᱱᱟ᱾ ᱢᱮᱞᱟ, ᱠᱷᱟᱥ ᱠᱟᱛᱮ ᱢᱮᱞᱟ ᱨᱮᱜᱮ ᱡᱟᱹᱥᱛᱤ ᱦᱩᱭᱩᱜ ᱠᱟᱱᱟ, ᱦᱩᱭᱩᱜ ᱠᱟᱱᱟ ᱜᱷᱚᱴᱱᱟ, ᱠᱷᱟᱥ ᱠᱟᱛᱮ ᱢᱮᱞᱟ ᱨᱮ ᱦᱩᱭᱩᱜ ᱠᱟᱱᱟ᱾ ᱟᱨ ᱢᱮᱞᱟ ᱠᱷᱚᱱ ᱡᱟᱹᱥᱛᱤ ᱵᱤᱜᱽᱲᱟᱹᱜ ᱠᱟᱱᱟ ᱟᱨ ᱢᱮᱞᱟ ᱫᱟᱬᱟᱱ